ᱯᱷᱮᱥᱴᱤᱵᱷᱟᱞ ᱨᱮ ᱥᱚᱨᱴ ᱯᱷᱤᱞᱢ ᱨᱮᱱ ᱵᱮᱥᱴ ᱮᱠᱴᱟᱨ ᱟᱨ ᱵᱮᱥᱴ ᱰᱤᱨᱮᱠᱴᱟᱨ ᱨᱮᱱᱟᱜ ᱮᱣᱟᱨᱰ ᱤᱧ ᱧᱟᱢ ᱠᱟᱜᱼᱟ᱾ ᱯᱩᱨᱩᱞᱤᱭᱟ ᱥᱟᱱᱛᱟᱞᱤ ᱯᱷᱤᱞᱢ ᱯᱷᱮᱥᱴᱤᱵᱷᱟᱞ ᱨᱮᱱᱟᱜ, ᱢᱚᱛᱞᱚᱵ, ᱮᱣᱟᱨᱰ ᱯᱷᱮᱥᱴᱤᱵᱷᱟᱞ ᱨᱮᱱᱟᱜ ᱢᱤᱫᱴᱟᱝ ᱯᱨᱳᱜᱨᱟᱢ ᱛᱟᱦᱮᱸ ᱠᱟᱱᱟ᱾ ᱦᱩᱭᱩᱜ ᱠᱟᱱᱟ᱾ ᱛᱚ ᱚᱱᱟ ᱞᱟᱹᱜᱤᱫ ᱫᱚ ᱳᱭᱮᱥᱴ ᱵᱮᱝᱜᱚᱞ ᱥᱚᱨᱠᱟᱨ ᱠᱟᱹᱡ ᱜᱚᱲᱚ ᱥᱚᱯᱚᱦᱚᱫ ᱞᱟᱹᱠᱛᱤ ᱠᱟᱱ ᱜᱮᱭᱟ᱾ ᱰᱟᱺᱜᱩᱣᱟᱹ ᱵᱟᱞᱟ ᱠᱩᱲᱤ᱾ ᱛᱚ ᱚᱱᱟᱨᱮ ᱤᱧ ᱵᱮᱥᱴ ᱮᱠᱴᱨᱮᱥ ᱦᱤᱥᱟᱹᱵ ᱛᱮ ᱮᱣᱟᱨᱰ ᱧᱟᱢ ᱠᱟᱛᱮ ᱤᱧ ᱟᱹᱰᱤ ᱠᱷᱟᱡ ᱟᱹᱰᱤ ᱱᱟᱯᱟᱭᱤᱧ ᱵᱩᱡᱷᱟᱹᱣᱮᱫᱼᱟ᱾ ᱯᱩᱨᱩᱞᱤᱭᱟᱹ ᱨᱮ ᱥᱟᱯᱲᱟᱣ ᱞᱮᱱᱟ ᱥᱟᱱᱛᱷᱟᱞᱤ ᱯᱷᱤᱞᱢ ᱯᱷᱮᱥᱴᱤᱵᱷᱟᱞ᱾ ᱱᱚᱣᱟ ᱡᱟᱦᱟᱸ ᱯᱩᱨᱩᱞᱤᱭᱟᱹ ᱥᱟᱱᱛᱷᱟᱞᱤ ᱥᱤᱱᱤ ᱟᱣᱟᱨᱰ ᱨᱮᱭᱟᱜ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱢᱤᱫ ᱢᱟᱦᱟ ᱨᱮᱭᱟᱜ ᱟᱹᱰᱤ ᱡᱟᱠ ᱡᱚᱢᱚᱠ ᱮᱱᱮᱡ ᱥᱮᱨᱮᱧ ᱛᱟᱞᱟᱛᱮ ᱦᱩᱭᱱᱟ᱾ ᱱᱚᱣᱟ ᱯᱩᱨᱩᱞᱤᱭᱟᱹ ᱥᱟᱱᱛᱷᱟᱞᱤ ᱥᱤᱱᱤ ᱟᱣᱟᱨᱰ ᱨᱮ ᱢᱟᱨᱟᱝ ᱟᱨᱴᱤᱥᱴ ᱞᱮᱠᱟᱛᱮ ᱥᱮᱴᱮᱨ ᱠᱟᱱ ᱛᱟᱦᱮᱱᱟᱭ ᱥᱟᱱᱛᱷᱟᱞᱤ ᱯᱷᱤᱞᱢ ᱡᱟᱜᱟᱛ ᱨᱤᱱᱤᱡ ᱮᱠᱴᱚᱨ ᱟᱨ ᱰᱟᱭᱨᱮᱠᱴᱚᱨ ᱠᱟᱞᱤᱪᱚᱨᱚᱱ ᱦᱮᱢᱵᱨᱚᱢ, ᱞᱚᱠᱥᱢᱚᱱ ᱥᱚᱨᱮᱱ, ᱥᱟᱶ ᱨᱮᱠᱚ ᱛᱟᱦᱮᱸ ᱠᱟᱱᱟ ᱞᱚᱠᱥᱢᱤᱠᱟᱱᱛ, ᱵᱟᱦᱨᱟᱞᱤ ᱴᱩᱰᱩ, ᱢᱟᱦᱟᱫᱮᱵ ᱴᱩᱰᱩ, ᱵᱮᱥᱟᱠᱷᱤ, ᱯᱩᱡᱟ, ᱫᱩᱨᱜᱟᱥᱨᱤ, ᱫᱷᱟᱨᱛᱤ ᱥᱚᱨᱮᱱ, ᱥᱚᱱᱫᱷᱭᱟ ᱴᱩᱰᱩ ᱥᱟᱶᱛᱮ ᱟᱨᱦᱚᱸ ᱟᱹᱰᱤ ᱜᱟᱱ ᱯᱷᱤᱞᱢ ᱡᱟᱜᱟᱛ ᱨᱮᱱ ᱟᱨᱴᱤᱥᱴ ᱠᱚ᱾ ᱡᱩᱨᱤ ᱢᱮᱢᱵᱟᱨ ᱞᱮᱠᱟᱛᱮ ᱠᱚ ᱛᱟᱦᱮᱸ ᱠᱟᱱᱟ ᱠᱟᱞᱤᱪᱚᱨᱚᱱ ᱦᱮᱢᱵᱨᱚᱢ, ᱱᱚᱨᱮᱥ ᱴᱩᱰᱩ, ᱨᱚᱜᱷᱩᱱᱟᱛᱷ ᱴᱩᱰᱩ᱾ ᱫᱤᱥᱚᱢ ᱯᱮᱲᱟ ᱞᱮᱠᱟᱛᱮ ᱠᱚ ᱥᱮᱴᱮᱨ ᱠᱟᱱ ᱛᱟᱦᱮᱱᱟ ᱳᱰᱤᱥᱟ ᱠᱷᱚᱱᱟᱜ ᱞᱚᱠᱥᱢᱚᱱ ᱥᱚᱨᱮᱱ, ᱢᱟᱹᱞᱤ ᱦᱮᱢᱵᱨᱚᱢ᱾ ᱥᱟᱱᱟᱢ ᱠᱚ, ᱤᱧ ᱜᱮ ᱫᱩᱨᱜᱟᱥᱨᱤ ᱢᱩᱨᱢᱩ, ᱚᱲᱟᱜ ᱫᱚ ᱯᱩᱨᱵᱚ ᱵᱚᱨᱫᱷᱚᱢᱟᱱ ᱢᱮᱢᱟᱨᱤ᱾ ᱟᱨ ᱡᱟᱦᱟᱸ ᱞᱮᱠᱟ ᱛᱮᱯᱮ ᱵᱟᱲᱟᱭᱟ ᱡᱮ ᱟᱞᱮ ᱢᱟᱱᱮ ᱱᱚᱣᱟ ᱯᱩᱨᱩᱞᱤᱭᱟ ᱨᱮ ᱦᱚᱞᱟ ᱯᱩᱨᱩᱞᱤᱭᱟ ᱥᱟᱱᱛᱟᱞᱤ ᱯᱷᱤᱞᱢ ᱯᱷᱮᱥᱴᱤᱵᱷᱟᱞ ᱨᱮᱱᱟᱜ, ᱢᱚᱛᱞᱚᱵ, ᱮᱣᱟᱨᱰ ᱯᱷᱮᱥᱴᱤᱵᱷᱟᱞ ᱨᱮᱱᱟᱜ ᱢᱤᱫᱴᱟᱝ ᱯᱨᱳᱜᱨᱟᱢ ᱛᱟᱦᱮᱸ ᱠᱟᱱᱟ, ᱡᱟᱦᱟᱸ ᱫᱚ, ᱢᱚᱛᱞᱚᱵ, ᱱᱚᱣᱟ ᱠᱟᱴᱟᱰᱤ ᱯᱷᱩᱴᱵᱚᱞ ᱰᱟᱹᱦᱤ ᱨᱮ᱾ ᱛᱚ, ᱢᱚᱛᱞᱚᱵ, ᱢᱚᱡᱽ ᱜᱮ ᱦᱩᱭ ᱠᱟᱱᱟ ᱯᱨᱳᱜᱨᱟᱢ, ᱟᱹᱰᱤ ᱵᱮᱥ, ᱟᱹᱰᱤ ᱵᱷᱟᱹᱜᱤ ᱞᱮ ᱨᱟᱹᱥᱠᱟᱹ ᱟᱠᱟᱫ ᱞᱮ᱾ ᱟᱨ ᱡᱚᱛᱚ ᱜᱮ, ᱢᱟᱱᱮ, ᱯᱨᱳᱜᱨᱟᱢ ᱨᱮ ᱮᱠᱪᱩᱭᱮᱞᱤ ᱵᱮᱥ ᱛᱮ ᱯᱟᱨᱚᱢ ᱠᱟᱱ ᱛᱟᱞᱮᱭᱟ᱾ ᱛᱚ ᱱᱚᱣᱟ ᱫᱚ ᱯᱷᱤᱞᱢ ᱯᱷᱮᱥᱴᱤᱵᱷᱟᱞ ᱥᱟᱯᱲᱟᱣ ᱠᱟᱱ ᱛᱟᱦᱮᱱᱟ, ᱡᱟᱦᱟᱸ ᱨᱮ ᱵᱮᱥᱴ ᱯᱷᱤᱞᱢ ᱞᱮᱠᱟᱛᱮ ᱟᱣᱟᱨᱰ ᱮ ᱧᱟᱢ ᱠᱮᱫᱟᱭ ᱟᱠᱤᱞ, ᱵᱮᱥᱴ ᱮᱠᱴᱚᱨ ᱞᱮᱠᱟᱛᱮ ᱟᱣᱟᱨᱰ ᱮ ᱧᱟᱢ ᱠᱮᱫᱟᱭ ᱱᱚᱣᱟ ᱯᱷᱤᱞᱢ ᱨᱮᱱ ᱜᱮ ᱥᱩᱵᱷᱚᱨᱟᱢ ᱴᱩᱰᱩ, ᱵᱮᱥᱴ ᱮᱠᱴᱨᱮᱥ ᱞᱮᱠᱟᱛᱮ ᱟᱣᱟᱨᱰ ᱮ ᱧᱟᱢ ᱠᱮᱫᱟᱭ ᱯᱩᱡᱟ, ᱯᱷᱤᱞᱢ ᱫᱚ ᱦᱩᱭᱩᱜ ᱠᱟᱱᱟ ᱠᱩᱠᱢᱩ ᱨᱟᱱᱤ, ᱵᱮᱥᱴ ᱨᱟᱭᱴᱟᱨ ᱞᱮᱠᱟᱛᱮ ᱟᱣᱟᱨᱰ ᱮ ᱧᱟᱢ ᱠᱮᱫᱟᱭ ᱥᱚᱥᱤᱠᱟᱱᱛ, ᱴᱨᱮᱰᱤᱥᱚᱱᱟᱞ ᱵᱮᱥᱴ ᱮᱠᱴᱚᱨ ᱞᱮᱠᱟᱛᱮ ᱵᱟᱵᱩ ᱵᱟᱥᱠᱮ, ᱵᱮᱥᱴ ᱮᱠᱴᱨᱮᱥ ᱞᱮᱠᱟᱛᱮ ᱵᱟᱹᱭᱥᱟᱠᱷᱤ ᱥᱚᱨᱮᱱ᱾ ᱚᱱᱟ ᱯᱷᱮᱥᱴᱤᱵᱷᱟᱞ ᱨᱮ ᱥᱚᱨᱴ ᱯᱷᱤᱞᱢ ᱨᱮᱱ ᱵᱮᱥᱴ ᱮᱠᱴᱟᱨ ᱟᱨ ᱵᱮᱥᱴ ᱰᱤᱨᱮᱠᱴᱟᱨ ᱨᱮᱱᱟᱜ ᱮᱣᱟᱨᱰ ᱤᱧ ᱧᱟᱢ ᱠᱟᱜᱼᱟ, ᱡᱟᱦᱟᱸ ᱥᱚᱨᱴ ᱯᱷᱤᱞᱢ ᱨᱮᱱᱟᱜ ᱧᱩᱛᱩᱢ ᱦᱩᱭᱩᱜ ᱠᱟᱱᱟ ᱟᱠᱤᱞ, ᱨᱟᱭᱴᱟᱨ ᱦᱩᱭᱩᱜ ᱠᱟᱱᱟ ᱯᱨᱚᱯᱷᱮᱥᱟᱨ ᱥᱚᱥᱤᱠᱟᱱᱛ ᱢᱩᱨᱢᱩ᱾ ᱱᱚᱣᱟ ᱮᱣᱟᱨᱰ ᱧᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱚᱱᱟᱛᱮ ᱤᱧᱟᱹᱜ ᱱᱮᱦᱚᱨ, ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸ ᱯᱷᱤᱞᱢ ᱯᱷᱮᱥᱴᱤᱵᱷᱮᱞ ᱦᱩᱭᱩᱜ ᱢᱟ, ᱡᱟᱦᱟᱸ ᱛᱟᱞᱟᱛᱮ ᱟᱵᱚ ᱟᱨᱴᱤᱥᱴ ᱠᱚ ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱠᱟᱹᱢᱤ ᱨᱮᱱᱟᱜ ᱵᱮᱥ ᱵᱟᱹᱲᱤᱡ ᱵᱚᱱ ᱵᱩᱡᱷᱟᱹᱣ ᱫᱟᱲᱮᱭᱟᱜᱼᱟ᱾ ᱚᱱᱟ ᱥᱟᱶ ᱥᱟᱶᱛᱮ ᱥᱟᱱᱟᱢ ᱰᱤᱨᱮᱠᱴᱚᱨ, ᱥᱟᱱᱟᱢ ᱯᱨᱚᱰᱭᱩᱥᱟᱨ, ᱥᱟᱱᱟᱢ ᱟᱨᱴᱤᱥᱴ ᱠᱚ ᱴᱷᱮᱱ ᱤᱧᱟᱹᱜ ᱟᱨᱦᱚᱸ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱯᱷᱤᱞᱢ ᱵᱚᱱ ᱵᱮᱱᱟᱣᱟ, ᱡᱟᱦᱟᱸ ᱛᱟᱞᱟᱛᱮ ᱟᱵᱚ ᱥᱟᱶᱛᱟ ᱨᱮᱱ ᱥᱟᱱᱟᱢ ᱢᱟᱹᱱᱢᱤ ᱞᱟᱹᱜᱤᱫ ᱱᱟᱯᱟᱭ ᱥᱟᱸᱫᱮᱥ ᱵᱚᱱ ᱮᱢᱟ᱾ ᱚᱱᱟ ᱥᱟᱶ ᱥᱟᱶᱛᱮ ᱥᱟᱱᱟᱢ ᱟᱨᱴᱤᱥᱴ ᱠᱚ ᱯᱟᱦᱴᱟ ᱠᱷᱚᱱ ᱥᱚᱨᱠᱟᱨ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱟᱵᱚ ᱡᱟᱦᱟᱸ ᱵᱚᱱ ᱠᱟᱹᱢᱤ ᱠᱟᱱᱟ, ᱱᱚᱣᱟ ᱠᱟᱹᱢᱤ ᱜᱚᱲᱚ ᱥᱚᱯᱚᱦᱚᱫ ᱞᱟᱹᱜᱤᱫ ᱡᱮᱱᱚ ᱟᱵᱚᱭ ᱜᱚᱲᱚ ᱟᱵᱚᱱ ᱢᱟ᱾ ᱱᱚᱣᱟ ᱡᱟᱦᱟᱸ ᱯᱩᱨᱩᱞᱤᱭᱟ ᱥᱟᱱᱛᱷᱟᱞᱤ ᱥᱤᱱᱤ ᱮᱣᱟᱨᱰ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ, ᱡᱟᱦᱟᱸ ᱨᱮ ᱱᱮᱣᱛᱟ ᱯᱮᱲᱟ ᱞᱮᱠᱟᱛᱮ ᱟᱨᱴᱤᱥᱴ ᱠᱚ ᱥᱮᱴᱮᱨ ᱟᱠᱟᱱ ᱛᱟᱦᱮᱱᱟ᱾ ᱢᱟᱨᱟᱝ ᱯᱮᱲᱟ ᱞᱮᱠᱟᱛᱮ ᱠᱟᱞᱤᱪᱚᱨᱚᱱ ᱦᱮᱢᱵᱨᱚᱢ, ᱱᱚᱨᱮᱥ ᱴᱩᱰᱩ, ᱨᱚᱜᱷᱩᱱᱟᱛᱷ ᱴᱩᱰᱩ, ᱞᱚᱠᱥᱢᱚᱱ ᱥᱚᱨᱮᱱ, ᱢᱟᱹᱞᱤ ᱦᱮᱢᱵᱨᱚᱢ᱾ ᱡᱩᱣᱟᱹᱱ ᱯᱟᱦᱴᱟ ᱠᱷᱚᱱ ᱱᱚᱣᱟ ᱡᱟᱦᱟᱸ ᱥᱤᱱᱤ ᱮᱣᱟᱨᱰ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱱᱚᱣᱟ ᱵᱟᱵᱚᱛ ᱛᱮ ᱠᱟᱞᱤᱪᱚᱨᱚᱱ ᱦᱮᱢᱵᱨᱚᱢ ᱪᱮᱫ ᱮ ᱞᱟᱹᱭ ᱠᱮᱫᱟᱭ, ᱢᱚᱧᱪᱚ ᱠᱷᱚᱱᱟᱜ ᱟᱸᱡᱚᱢ ᱯᱮ᱾ ᱪᱮᱫᱟᱜ ᱵᱟᱠᱚ ᱮᱢᱟ ᱞᱮᱭᱟ, ᱚᱱᱟ ᱠᱟᱛᱷᱟ ᱫᱚ ᱵᱟᱝ ᱠᱟᱱᱟ᱾ ᱟᱵᱚ ᱫᱚ ᱰᱮᱵᱷᱞᱚᱯ, ᱯᱷᱤᱞᱢ ᱞᱟᱭᱤᱱ ᱰᱮᱵᱷᱞᱚᱯ ᱥᱮ ᱥᱟᱺᱜᱤᱧ ᱥᱮᱫ ᱪᱟᱞᱟᱜ ᱞᱟᱹᱜᱤᱫ ᱚᱱᱠᱟ ᱵᱚᱱ ᱪᱮᱥᱴᱟᱭᱟ᱾ ᱱᱚᱣᱟ ᱡᱟᱦᱟᱸ ᱥᱤᱱᱤ ᱮᱣᱟᱨᱰ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ, ᱡᱟᱦᱟᱸ ᱨᱮ ᱱᱮᱣᱛᱟ ᱯᱮᱲᱟ ᱞᱮᱠᱟᱛᱮ ᱠᱚ ᱥᱮᱴᱮᱨ ᱠᱟᱱ ᱛᱟᱦᱮᱱᱟ ᱵᱤᱵᱷᱟᱥ ᱪᱚᱱᱫᱨᱚ ᱦᱮᱢᱵᱨᱚᱢ, ᱯᱩᱨᱩᱞᱤᱭᱟ ᱡᱤᱞᱟ ᱯᱟᱨᱜᱟᱱᱟ ᱵᱟᱵᱟ, ᱵᱮᱞ ᱴᱩᱰᱩ, ᱯᱨᱮᱥᱤᱰᱮᱱᱴ ᱚᱯᱷ ᱛᱮᱞᱠᱩᱯᱤ ᱵᱟᱨᱱᱤᱜᱷᱟᱴ ᱥᱚᱢᱤᱛᱤ, ᱥᱭᱟᱢ ᱥᱩᱱᱫᱚᱨ ᱢᱟᱨᱰᱤ, ᱟᱭᱳᱫᱷᱭᱟ ᱫᱷᱤᱨᱤ ᱵᱟᱵᱟ, ᱰᱚᱠᱴᱚᱨ ᱥᱚᱥᱤᱠᱟᱱᱛ ᱢᱩᱨᱢᱩ, ᱥᱚᱧᱡᱚᱭ ᱠᱩᱢᱟᱨ ᱴᱩᱰᱩ ᱥᱟᱶᱛᱮ ᱟᱨᱦᱚᱸ ᱟᱹᱰᱤ ᱜᱟᱱ ᱯᱮᱲᱟ ᱠᱚ᱾ ᱡᱚᱦᱟᱨ ᱜᱮ ᱥᱟᱱᱟᱢ ᱠᱚ, ᱤᱧ ᱜᱮ ᱫᱷᱟᱹᱨᱛᱤ ᱥᱚᱨᱮᱱ᱾ ᱟᱨ ᱛᱮᱦᱮᱧ ᱱᱚᱰᱮ ᱥᱟᱱᱛᱟᱞᱤ ᱯᱷᱤᱞᱢ ᱯᱷᱮᱥᱴᱤᱵᱷᱮᱞ ᱨᱮ ᱦᱮᱡ ᱠᱟᱛᱮ ᱟᱹᱰᱤ ᱢᱚᱡᱽ ᱤᱧ ᱵᱩᱡᱽ ᱠᱮᱫᱟ, ᱟᱹᱰᱤ ᱨᱟᱹᱥᱠᱟᱹᱧ ᱵᱩᱡᱽ ᱠᱮᱫᱟ᱾ ᱟᱨ ᱥᱟᱶ ᱥᱟᱶᱛᱮ ᱱᱚᱣᱟ ᱥᱟᱱᱛᱟᱞᱤ ᱯᱷᱤᱞᱢ ᱯᱷᱮᱥᱴᱤᱵᱷᱮᱞ ᱡᱮᱢᱚᱱ ᱦᱟᱯᱮᱱ ᱫᱤᱱ ᱨᱮᱦᱚᱸ ᱱᱚᱝᱠᱟ ᱜᱮ ᱦᱩᱭᱩᱜ ᱢᱟ, ᱱᱚᱝᱠᱟ ᱜᱮ ᱵᱷᱟᱹᱞᱤ ᱴᱷᱤᱠ ᱛᱮ ᱦᱩᱭᱩᱜ ᱢᱟ, ᱱᱚᱝᱠᱟ ᱜᱮ ᱱᱮᱣᱛᱟ ᱠᱚ ᱡᱮᱢᱚᱱ ᱧᱟᱢᱚᱜ ᱢᱟ, ᱦᱮᱡ ᱨᱮᱱᱟᱜ ᱪᱮᱥᱴᱟ ᱦᱩᱭᱩᱜ ᱢᱟ᱾ ᱛᱚ ᱥᱟᱱᱟᱢ ᱠᱚ ᱡᱚᱦᱟᱨ ᱜᱮ᱾ ᱱᱚᱣᱟ ᱡᱟᱦᱟᱸ ᱥᱟᱱᱛᱷᱟᱞᱤ ᱥᱤᱱᱤ ᱮᱣᱟᱨᱰ ᱨᱮᱭᱟᱜ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ, ᱱᱚᱣᱟ ᱨᱮ ᱥᱚᱨᱴ ᱯᱷᱤᱞᱢ ᱥᱟᱶ ᱥᱟᱶᱛᱮ ᱥᱟᱱᱛᱷᱟᱞᱤ ᱢᱤᱭᱩᱡᱤᱠ ᱵᱷᱤᱰᱤᱭᱳ ᱮᱞᱵᱟᱢ ᱵᱟᱵᱚᱛ ᱛᱮᱦᱚᱸ ᱥᱤᱨᱯᱟᱹ ᱠᱚ ᱪᱟᱞᱟᱜ ᱠᱚᱣᱟ ᱟᱨᱴᱤᱥᱴ ᱠᱚ᱾ ᱚᱠᱟ ᱚᱠᱟ ᱮᱞᱵᱟᱢ ᱥᱤᱨᱯᱟᱹᱭ ᱧᱟᱢ ᱟᱠᱟᱫᱟᱭ ᱟᱨ ᱵᱟᱝ ᱚᱠᱟ ᱨᱳᱢᱟᱱᱴᱤᱠ ᱵᱮᱥᱴ ᱢᱤᱭᱩᱡᱤᱠ ᱵᱷᱤᱰᱤᱭᱳ ᱞᱮᱠᱟᱛᱮ ᱥᱤᱨᱯᱟᱹᱭ ᱧᱟᱢ ᱟᱠᱟᱫᱟ, ᱚᱱᱟ ᱪᱮᱛᱟᱱ ᱨᱮᱦᱚᱸ ᱢᱤᱫ ᱱᱚᱡᱚᱨ ᱵᱚᱱ ᱧᱮᱞ ᱞᱮᱜᱮ᱾ ᱫᱟᱠᱟ ᱜᱮ ᱪᱟᱸᱫᱚ ᱵᱚᱸᱜᱟ ᱱᱚᱣᱟ ᱵᱮᱥᱴ ᱢᱤᱭᱩᱡᱤᱠ ᱞᱮᱠᱟᱛᱮ ᱮᱣᱟᱨᱰ ᱮ ᱧᱟᱢ ᱟᱠᱟᱫᱟᱭ᱾ ᱵᱮᱥᱴ ᱮᱠᱴᱚᱨ ᱞᱮᱠᱟᱛᱮ ᱥᱟᱹᱜᱩᱱ ᱦᱟᱸᱥᱫᱟ, ᱫᱟᱠᱟ ᱜᱮ ᱪᱟᱸᱫᱚ ᱵᱚᱸᱜᱟ᱾ ᱵᱮᱥᱴ ᱥᱤᱝᱜᱟᱨ ᱞᱮᱠᱟᱛᱮ ᱢᱮᱞ ᱢᱚᱦᱮᱱᱫᱨᱚ ᱢᱩᱨᱢᱩ, ᱫᱟᱠᱟ ᱜᱮ ᱪᱟᱸᱫᱚ ᱵᱚᱸᱜᱟ᱾ ᱵᱮᱥᱴ ᱥᱤᱝᱜᱟᱨ ᱯᱷᱤᱢᱮᱞ ᱨᱮᱭᱟᱜ ᱮᱣᱟᱨᱰ ᱮ ᱧᱟᱢ ᱧᱟᱢ ᱠᱮᱫᱟᱭ ᱱᱤᱨᱢᱚᱞᱟ ᱠᱤᱥᱠᱩ, ᱡᱷᱟᱨᱱᱟ ᱰᱟᱹᱰᱤ ᱫᱟᱜ, ᱵᱮᱥᱴ ᱞᱤᱨᱤᱠᱥ ᱨᱮᱭᱟᱜ ᱟᱣᱟᱨᱰ ᱮ ᱧᱟᱢ ᱠᱮᱫᱟᱭ ᱢᱚᱦᱮᱱᱫᱨᱚ ᱢᱩᱨᱢᱩ, ᱴᱟᱠᱟ ᱜᱮ ᱪᱟᱸᱫᱚ ᱵᱚᱸᱜᱟ, ᱵᱮᱥᱴ ᱰᱟᱭᱨᱮᱠᱴᱚᱨ ᱨᱮᱭᱟᱜ ᱟᱣᱟᱨᱰ ᱮ ᱧᱟᱢ ᱠᱮᱫᱟᱭ ᱡᱮ ᱟᱨ ᱨᱚᱧᱡᱤᱛ ᱢᱟᱨᱰᱤ, ᱴᱟᱠᱟ ᱜᱮ ᱪᱟᱸᱫᱚ ᱵᱚᱸᱜᱟ, ᱵᱮᱥᱴ ᱮᱠᱴᱨᱮᱥ ᱞᱮᱠᱟᱛᱮ ᱟᱣᱟᱨᱰ ᱮ ᱧᱟᱢ ᱠᱮᱫᱟᱭ ᱥᱚᱵᱱᱚᱢ ᱴᱩᱰᱩ, ᱡᱷᱟᱨᱱᱟ ᱰᱟᱹᱰᱤ ᱫᱟᱜ, ᱵᱮᱥᱴ ᱰᱤᱳᱯᱤ ᱞᱮᱠᱟᱛᱮ ᱟᱣᱟᱨᱰ ᱮ ᱧᱟᱢ ᱠᱮᱫᱟᱭ ᱰᱮᱵᱷᱤᱰ ᱟᱨ ᱢᱟᱨᱰᱤ, ᱡᱷᱟᱨᱱᱟ ᱰᱟᱹᱰᱤ ᱫᱟᱜ, ᱵᱮᱥᱴ ᱮᱰᱤᱴᱚᱨ ᱞᱮᱠᱟᱛᱮ ᱟᱣᱟᱨᱰ ᱮ ᱧᱟᱢ ᱠᱮᱫᱟᱭ ᱚᱢᱚᱞ ᱠᱩᱢᱟᱨ ᱴᱩᱰᱩ, ᱦᱟᱥᱟ ᱢᱚᱱᱮ ᱵᱟᱥᱟᱭᱮᱱᱟ, ᱵᱮᱥᱴ ᱢᱮᱠᱟᱯ ᱨᱮᱭᱟᱜ ᱟᱣᱟᱨᱰ ᱮ ᱧᱟᱢ ᱠᱮᱫᱟᱭ ᱯᱤᱛᱷᱟ ᱠᱤᱥᱠᱩ, ᱴᱟᱠᱟ ᱜᱮ ᱪᱟᱸᱫᱚ᱾ ᱠᱚ ᱡᱚᱦᱟᱨ, ᱟᱹᱞᱤᱧ ᱟᱨᱭᱟ ᱢᱟᱨᱰᱤ᱾ ᱟᱹᱞᱤᱧ ᱞᱤᱧ ᱦᱤᱡᱩᱜ ᱠᱟᱱᱟ, ᱡᱷᱟᱲᱠᱷᱚᱸᱰ ᱠᱷᱚᱱ ᱞᱤᱧ ᱦᱮᱡ ᱟᱠᱟᱱᱟ ᱱᱚᱰᱮ ᱯᱩᱨᱩᱞᱤᱭᱟᱹ ᱰᱤᱥᱴᱨᱤᱠᱴ ᱨᱮ᱾ ᱟᱨ ᱱᱚᱰᱮ ᱦᱮᱡ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ ᱱᱚᱣᱟ ᱟᱵᱚᱣᱟᱜ ᱯᱩᱨᱩᱞᱤᱭᱟᱹ ᱮᱥᱳᱥᱤᱭᱮᱥᱚᱱ ᱯᱷᱤᱞᱢ ᱯᱷᱮᱥᱴᱤᱵᱷᱟᱞ ᱯᱷᱮᱭᱟᱨ ᱨᱮ᱾ ᱟᱭᱢᱟ ᱜᱟᱱ ᱟᱨᱴᱤᱥᱴ ᱠᱚ ᱥᱮᱴᱮᱨ ᱟᱠᱟᱱᱟ, ᱦᱮᱡ ᱞᱮᱱᱟ ᱠᱚ ᱡᱚᱛᱚ ᱜᱮ᱾ ᱟᱨ ᱱᱚᱰᱮ ᱥᱚᱨᱴ ᱯᱷᱤᱞᱢ, ᱢᱤᱣᱡᱤᱠ ᱵᱷᱤᱰᱤᱭᱳ ᱦᱚᱛᱮᱛᱮ ᱮᱣᱟᱨᱰ ᱧᱟᱢ ᱟᱠᱟᱱᱟ, ᱮᱢᱟᱜ ᱠᱚᱣᱟ ᱠᱚ ᱡᱟᱦᱟᱸᱭ ᱠᱚ ᱵᱮᱥ ᱠᱚ ᱠᱟᱹᱢᱤ ᱟᱠᱟᱫᱼᱟ, ᱡᱟᱦᱟᱸᱭ ᱪᱮᱦᱨᱟ ᱠᱚ ᱮᱠᱴᱤᱝ ᱟᱠᱟᱫ, ᱩᱱᱠᱩ ᱠᱚ ᱧᱟᱢ ᱟᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱵᱟᱴ ᱱᱩᱱᱟᱹᱜ ᱜᱟᱱ ᱱᱚᱰᱮ ᱨᱮᱱ ᱢᱮᱢᱵᱟᱨ ᱠᱚᱠᱚ ᱢᱮᱦᱱᱚᱛᱮᱜᱼᱟ᱾ ᱟᱫᱚ ᱟᱹᱞᱤᱧ ᱠᱷᱚᱡᱚᱜ ᱟᱹᱞᱤᱧ ᱳᱭᱮᱥᱴ ᱵᱮᱝᱜᱚᱞ ᱥᱚᱨᱠᱟᱨ ᱠᱟᱹᱡ ᱱᱩᱠᱩ ᱜᱚᱲᱚ ᱥᱚᱯᱚᱦᱚᱫ ᱮᱢᱟ ᱠᱚᱢᱟᱭ᱾ ᱩᱱᱟᱹᱜ ᱱᱟᱯᱟᱭ ᱠᱟᱹᱢᱤ ᱟᱠᱟᱫ ᱠᱚ, ᱡᱩᱫᱤ ᱟᱡ ᱜᱚᱲᱚ ᱥᱚᱯᱚᱦᱚᱫ ᱮᱢᱟ ᱠᱚ ᱠᱷᱟᱱ ᱟᱨᱚ ᱱᱟᱯᱟᱭ ᱠᱟᱹᱢᱤ ᱦᱩᱭᱩᱜᱼᱟ᱾ ᱟᱨ ᱱᱚᱰᱮ ᱟᱵᱚ ᱡᱟᱦᱟᱸ ᱛᱤᱱᱟᱹᱜ ᱱᱚᱣᱟ ᱟᱵᱚᱣᱟᱜ ᱡᱷᱟᱲᱠᱷᱚᱸᱰ ᱨᱮᱱ ᱠᱟᱞᱟᱠᱟᱨ ᱠᱚ ᱢᱮᱱᱟᱜ ᱠᱚᱣᱟ, ᱩᱲᱤᱥᱥᱟ, ᱵᱤᱦᱟᱨ, ᱵᱮᱝᱜᱚᱞ, ᱟᱥᱟᱢ, ᱟᱭᱢᱟ ᱜᱟᱱ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ ᱥᱴᱮᱴ ᱨᱮᱱ, ᱱᱚᱛᱮ ᱥᱟᱱᱛᱟᱞᱤ ᱠᱟᱞᱪᱟᱨ ᱨᱮᱱ ᱮᱠᱴᱚᱨ ᱠᱚ ᱡᱚᱛᱚ ᱠᱚ ᱥᱮᱴᱮᱨᱚᱜᱼᱟ᱾ ᱟᱫᱚ ᱠᱟᱹᱡ ᱱᱤᱭᱟᱹ ᱠᱟᱹᱢᱤ ᱢᱮᱱᱟᱜᱼᱟ, ᱱᱚᱰᱮ ᱨᱮᱱ ᱥᱚᱨᱠᱟᱨ ᱠᱟᱹᱡ ᱡᱩᱫᱤ ᱜᱚᱲᱚ ᱥᱚᱯᱚᱦᱚᱫ ᱮᱢ ᱞᱮᱠᱷᱟᱱ ᱟᱹᱰᱤ ᱱᱟᱯᱟᱭ, ᱱᱚᱣᱟ ᱠᱷᱚᱱ ᱵᱮᱥ ᱯᱨᱳᱜᱨᱟᱢ ᱦᱩᱭᱩᱜᱼᱟ᱾ ᱟᱨ ᱱᱚᱣᱟ ᱯᱨᱳᱜᱨᱟᱢ ᱫᱚ ᱩᱪᱤᱛ ᱠᱟᱱ ᱜᱮᱭᱟ, ᱪᱮᱫᱟᱜ ᱥᱮ ᱱᱚᱣᱟ ᱞᱳᱠᱟᱞ ᱠᱟᱞᱟᱠᱟᱨ ᱠᱚ ᱱᱚᱣᱟ ᱡᱤᱱᱤᱥ ᱵᱟᱠᱚ ᱧᱟᱢ ᱫᱟᱲᱮᱭᱟᱜᱼᱟ᱾ ᱩᱱᱟᱹᱜ ᱠᱚ ᱢᱮᱦᱱᱚᱛᱮᱜᱼᱟ ᱤᱭᱩᱴᱩᱵᱽ ᱞᱟᱹᱜᱤᱫ, ᱚᱰᱤᱭᱮᱱᱥ ᱠᱚ ᱨᱟᱹᱥᱠᱟᱹ ᱦᱚᱪᱚᱭᱮᱫ ᱠᱚᱣᱟ, ᱤᱱᱟᱹᱜ ᱢᱮᱦᱱᱚᱛ, ᱡᱚᱛᱚᱣᱟᱜ ᱚᱲᱟᱜ ᱫᱩᱣᱟᱹᱨ ᱵᱟᱹᱜᱤ ᱟᱛᱮᱫ, ᱡᱚᱛᱚᱣᱟᱜ ᱟᱯᱱᱟ ᱠᱟᱹᱢᱤ ᱠᱟᱡᱽ ᱵᱟᱹᱜᱤ ᱟᱛᱮᱫ ᱛᱮᱦᱮᱧ ᱩᱱᱠᱩ ᱨᱟᱹᱥᱠᱟᱹ ᱞᱟᱹᱜᱤᱫ ᱡᱟᱦᱟᱸ ᱟᱵᱚᱣᱟᱜ ᱴᱨᱮᱰᱤᱥᱚᱱᱟᱞ ᱥᱚᱝ ᱛᱮ, ᱴᱨᱮᱰᱤᱥᱚᱱᱟᱞ ᱮᱱᱮᱡ ᱥᱮᱨᱮᱧ ᱛᱮ ᱱᱚᱣᱟ ᱛᱮ ᱯᱨᱳᱜᱨᱟᱢ ᱦᱩᱭᱩᱜ ᱠᱟᱱᱟ᱾ ᱛᱚ ᱚᱱᱟ ᱞᱟᱹᱜᱤᱫ ᱫᱚ ᱳᱭᱮᱥᱴ ᱵᱮᱝᱜᱚᱞ ᱥᱚᱨᱠᱟᱨ ᱠᱟᱹᱡ ᱜᱚᱲᱚ ᱥᱚᱯᱚᱦᱚᱫ ᱞᱟᱹᱠᱛᱤ ᱠᱟᱱ ᱜᱮᱭᱟ᱾ ᱟᱫᱚ ᱟᱹᱞᱤᱧ ᱤᱱᱟᱹᱜ ᱜᱮᱞᱤᱧ ᱢᱮᱱᱟ, ᱡᱟᱹᱥᱛᱤ ᱵᱟᱹᱞᱤᱧ ᱢᱮᱱᱟ᱾ ᱟᱨ ᱟᱹᱰᱤ ᱱᱟᱯᱟᱭ ᱞᱤᱧ ᱵᱩᱡᱷᱟᱹᱣ ᱠᱮᱫᱟ, ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱞᱤᱧ ᱟᱥᱟᱭᱟ ᱡᱮ ᱦᱟᱨᱮᱠ ᱥᱟᱞ ᱱᱚᱝᱠᱟ ᱜᱮᱞᱤᱧ ᱦᱤᱡᱩᱜ ᱢᱟ ᱟᱨ ᱱᱚᱝᱠᱟ ᱜᱮᱠᱚ ᱦᱚᱦᱚ ᱞᱤᱧ ᱢᱟ᱾ ᱟᱫᱚ ᱱᱤᱭᱟᱹ ᱜᱮ ᱢᱮᱱ ᱠᱟᱛᱮ ᱟᱹᱞᱤᱧ ᱛᱷᱩᱠᱩᱢ ᱞᱤᱧ ᱠᱷᱚᱡᱚᱜ ᱠᱟᱱᱟ᱾ ᱢᱟ ᱥᱟᱱᱟᱢ ᱠᱚ ᱡᱚᱦᱟᱨ᱾ ᱥᱟᱱᱟᱢ ᱠᱚᱜᱮ ᱡᱚᱦᱟᱨ᱾ ᱤᱧ ᱜᱮ ᱵᱳᱭᱥᱟᱠᱷᱤ ᱥᱚᱨᱮᱱ᱾ ᱯᱩᱨᱩᱞᱤᱭᱟᱹ ᱥᱟᱱᱛᱟᱞᱤ ᱯᱷᱤᱞᱢ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱠᱟᱴᱟᱰᱤ ᱨᱮ ᱯᱷᱮᱥᱴᱤᱵᱷᱟᱞ ᱵᱚ ᱫᱚᱦᱚ ᱞᱮᱜᱼᱟ, ᱚᱱᱟᱨᱮ ᱤᱧ ᱦᱮᱡ ᱠᱟᱛᱮ ᱟᱹᱰᱤ ᱨᱟᱹᱥᱠᱟᱹ, ᱟᱹᱰᱤ ᱱᱟᱭᱛᱮ ᱱᱟᱯᱟᱭ ᱛᱮ, ᱟᱹᱰᱤ ᱯᱷᱩᱨᱛᱤ ᱛᱮ ᱵᱚᱱ ᱯᱟᱨᱚᱢ ᱠᱮᱜᱼᱟ᱾ ᱟᱨ ᱤᱧ ᱛᱚᱨᱚᱯ ᱠᱷᱚᱱ ᱡᱟᱹᱥᱛᱤ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱦᱩᱭᱩᱜ ᱠᱟᱱᱟ ᱡᱮ ᱡᱟᱦᱟᱸ ᱥᱚᱨᱴ ᱯᱷᱤᱞᱢ ᱥᱮ ᱢᱤᱭᱩᱡᱤᱠ ᱵᱷᱤᱰᱤᱭᱳ ᱨᱮᱱᱟᱝ ᱯᱷᱮᱵᱟᱨᱮᱴ ᱥᱮ ᱵᱷᱟᱹᱜᱤ ᱢᱤᱭᱩᱡᱤᱠ ᱵᱷᱤᱰᱤᱭᱳ ᱨᱮᱱᱟᱜ ᱮᱣᱟᱨᱰ ᱛᱟᱦᱮᱸ ᱠᱟᱱᱟ, ᱚᱱᱟᱨᱮ ᱟᱞᱮ ᱱᱟᱦᱟᱜ ᱡᱟᱦᱟᱸ ᱢᱤᱫᱴᱮᱱ ᱢᱤᱭᱩᱡᱤᱠ ᱵᱷᱤᱰᱤᱭᱳ ᱦᱩᱭᱩᱜ ᱠᱟᱱᱟ, ᱰᱟᱺᱜᱩᱣᱟᱹ ᱵᱟᱞᱟ ᱠᱩᱲᱤ, ᱛᱚ ᱚᱱᱟᱨᱮ ᱤᱧ ᱵᱮᱥᱴ ᱮᱠᱴᱨᱮᱥ ᱦᱤᱥᱟᱹᱵ ᱛᱮ ᱮᱣᱟᱨᱰ ᱧᱟᱢ ᱠᱷᱟᱹᱛᱤᱨ ᱤᱧ ᱟᱹᱰᱤ ᱠᱷᱟᱡ ᱟᱹᱰᱤ ᱱᱟᱯᱟᱭᱤᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ, ᱟᱨ ᱪᱮᱫ ᱤᱧ ᱢᱮᱱᱟ᱾ ᱚᱱᱟ ᱠᱷᱟᱹᱛᱤᱨ ᱤᱧ ᱥᱟᱱᱛᱟᱞᱤ ᱯᱷᱤᱞᱢ ᱮᱥᱳᱥᱤᱭᱮᱥᱚᱱ ᱨᱮᱱ, ᱱᱚᱣᱟ ᱯᱩᱨᱩᱞᱤᱭᱟᱹ ᱥᱟᱱᱛᱟᱞᱤ ᱯᱷᱤᱞᱢ ᱮᱥᱳᱥᱤᱭᱮᱥᱚᱱ ᱨᱮᱱ ᱥᱟᱱᱟᱢ ᱦᱚᱲ ᱟᱹᱰᱤ ᱥᱟᱨᱦᱟᱣᱤᱧ ᱪᱟᱞ ᱟᱯᱮ ᱠᱟᱱᱟ, ᱩᱱᱟᱹᱜ ᱤᱧ ᱫᱩᱞᱟᱹᱲ ᱮᱢ ᱞᱟᱹᱜᱤᱫ ᱛᱮ᱾ ᱵᱟᱥ, ᱤᱧ ᱫᱚ ᱤᱱᱟᱹᱜᱤᱧ ᱢᱮᱱᱟ᱾ ᱱᱚᱣᱟ ᱥᱟᱶ ᱥᱟᱶᱛᱮ ᱴᱨᱮᱰᱤᱥᱚᱱᱟᱞ ᱥᱮᱨᱮᱧ ᱵᱟᱵᱚᱫ ᱛᱮᱦᱚᱸ ᱟᱣᱟᱨᱰ ᱥᱮᱨᱮᱢᱚᱱᱤ ᱠᱚ ᱥᱟᱯᱲᱟᱣ ᱟᱠᱟᱫ ᱛᱟᱦᱮᱱᱟ, ᱡᱟᱦᱟᱸ ᱨᱮ ᱵᱮᱥᱴ ᱴᱨᱮᱰᱤᱥᱚᱱᱟᱞ ᱞᱮᱠᱟᱛᱮ ᱵᱮᱥᱴ ᱢᱤᱭᱩᱡᱤᱠ ᱵᱷᱤᱰᱤᱭᱳ ᱨᱮᱭᱟᱜ ᱟᱣᱟᱨᱰ ᱮ ᱧᱟᱢ ᱠᱮᱫᱟᱭ ᱰᱟᱺᱜᱩᱣᱟᱹ ᱵᱟᱞᱟ ᱠᱩᱲᱤ᱾ ᱮᱞᱵᱟᱢ ᱞᱟᱹᱜᱤᱫ ᱛᱮ ᱵᱮᱥᱴ ᱮᱠᱴᱚᱨ ᱨᱮᱭᱟᱜ ᱟᱣᱟᱨᱰ ᱮ ᱧᱟᱢ ᱠᱮᱫᱟᱭ ᱵᱟᱵᱞᱩ ᱵᱟᱥᱠᱮ, ᱰᱟᱺᱜᱩᱣᱟᱹ ᱵᱟᱞᱟ ᱠᱩᱲᱤ᱾ ᱵᱮᱥᱴ ᱮᱠᱴᱨᱮᱥ ᱨᱮᱭᱟᱜ ᱟᱣᱟᱨᱰ ᱮ ᱧᱟᱢ ᱠᱮᱫᱟᱭ ᱵᱮᱥᱟᱠᱤ ᱥᱚᱨᱮᱱ, ᱰᱟᱺᱜᱩᱣᱟᱹ ᱵᱟᱞᱟ ᱠᱩᱲᱤ᱾ ᱵᱮᱥᱴ ᱢᱤᱭᱩᱡᱤᱠ ᱞᱟᱹᱜᱤᱫ ᱛᱮ ᱟᱣᱟᱨᱰ ᱮ ᱧᱟᱢ ᱠᱮᱫᱟᱭ ᱟᱨᱩᱱ ᱢᱟᱨᱰᱤ, ᱡᱷᱤᱞᱤᱠ ᱡᱷᱤᱯᱤᱨ᱾ ᱵᱮᱥᱴ DOP ᱨᱮᱭᱟᱜ ᱟᱣᱟᱨᱰ ᱮ ᱧᱟᱢ ᱠᱮᱫᱟᱭ ᱜᱳᱛᱚᱢ ᱢᱟᱨᱰᱤ, ᱰᱟᱺᱜᱩᱣᱟᱹ ᱵᱟᱞᱟ ᱠᱩᱲᱤ ᱞᱟᱹᱜᱤᱫ ᱛᱮ᱾ ᱵᱮᱥᱴ ᱮᱰᱤᱴᱚᱨ ᱨᱮᱭᱟᱜ ᱟᱣᱟᱨᱰ ᱮ ᱧᱟᱢ ᱠᱮᱫᱟᱭ ᱡᱚᱭ ᱥᱴᱩᱰᱤᱭᱳ, ᱰᱟᱺᱜᱩᱣᱟᱹ ᱵᱟᱞᱟ ᱠᱩᱲᱤ ᱞᱟᱹᱜᱤᱫ᱾ ᱵᱮᱥᱴ ᱥᱤᱝᱜᱟᱨ ᱨᱮᱭᱟᱜ ᱟᱣᱟᱨᱰ ᱮ ᱧᱟᱢ ᱠᱮᱫᱟᱭ ᱢᱮᱞ ᱜᱩᱦᱤᱨᱟᱢ ᱢᱩᱨᱢᱩ, ᱡᱩᱨᱤᱯᱟᱹᱨᱤ 3 ᱞᱟᱹᱜᱤᱫ ᱛᱮ᱾ ᱵᱮᱥᱴ ᱥᱤᱝᱜᱟᱨ ᱞᱟᱹᱜᱤᱫ ᱛᱮ ᱯᱷᱤᱢᱮᱞ ᱟᱣᱟᱨᱰ ᱮ ᱧᱟᱢ ᱠᱮᱫᱟᱭ ᱥᱟᱨᱛᱷᱤ ᱦᱮᱢᱵᱨᱚᱢ, ᱡᱩᱨᱤᱯᱟᱹᱨᱤ 3 ᱞᱟᱹᱜᱤᱫ ᱛᱮ᱾ ᱵᱮᱥᱴ ᱰᱟᱭᱨᱮᱠᱴᱚᱨ ᱨᱮᱭᱟᱜ ᱟᱣᱟᱨᱰ ᱮ ᱧᱟᱢ ᱠᱮᱫᱟᱭ ᱡᱮ ᱟᱨ ᱨᱚᱧᱡᱤᱛ ᱢᱟᱨᱰᱤ, ᱯᱟᱧᱪᱮᱛ ᱵᱩᱨᱩ ᱵᱚᱸᱜᱟ ᱵᱩᱨᱩ 2 ᱞᱟᱹᱜᱤᱫ ᱛᱮ᱾ ᱵᱮᱥᱴ ᱢᱮᱠᱟᱯ ᱞᱟᱹᱜᱤᱫ ᱛᱮ ᱟᱣᱟᱨᱰ ᱮ ᱧᱟᱢ ᱠᱮᱫᱟᱭ ᱫᱤᱯᱛᱤ ᱦᱮᱢᱵᱨᱚᱢ, ᱯᱟᱧᱪᱮᱛ ᱵᱩᱨᱩ ᱵᱚᱸᱜᱟ ᱵᱩᱨᱩ 2 ᱞᱟᱹᱜᱤᱫ ᱛᱮ᱾ ᱱᱚᱣᱟ ᱡᱟᱦᱟᱸ ᱢᱤᱫ ᱢᱟᱦᱟ ᱨᱮᱭᱟᱜ ᱯᱷᱤᱞᱢ ᱯᱷᱮᱥᱴᱤᱵᱷᱟᱞ ᱥᱟᱯᱲᱟᱣ ᱠᱟᱱ ᱛᱟᱦᱮᱱᱟ, ᱱᱚᱣᱟ ᱯᱷᱤᱞᱢ ᱯᱷᱮᱥᱴᱤᱵᱷᱟᱞ ᱦᱚᱛᱮᱡ ᱛᱮ ᱯᱩᱨᱩᱞᱤᱭᱟᱹ ᱴᱚᱴᱷᱟ ᱨᱮᱱ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱟᱠᱟᱫ ᱠᱚᱣᱟ, ᱩᱱᱠᱩ ᱟᱹᱰᱤ ᱨᱟᱹᱥᱠᱟᱹ ᱥᱟᱛᱞᱟᱜ ᱱᱚᱣᱟ ᱨᱮᱭᱟᱜ ᱨᱟᱹᱥᱠᱟᱹ ᱠᱚ ᱦᱟᱢᱮᱴ ᱠᱮᱫᱟ᱾ ᱥᱟᱶ ᱥᱟᱶᱛᱮ ᱯᱩᱨᱩᱞᱤᱭᱟᱹ ᱴᱚᱴᱷᱟ ᱨᱮᱱ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱟᱠᱟᱫ ᱠᱚᱣᱟ ᱟᱨ ᱵᱟᱝ ᱯᱚᱥᱪᱤᱢ ᱵᱟᱝᱜᱟᱞ ᱨᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱟᱠᱟᱫ ᱠᱚᱣᱟ, ᱱᱩᱠᱩ ᱠᱚᱣᱟᱜ ᱡᱟᱦᱟᱸ ᱱᱤᱛ ᱜᱚᱲᱚ ᱧᱮᱞᱚᱜ ᱠᱟᱱᱟ, ᱱᱩᱠᱩ ᱠᱚᱣᱟᱜ ᱡᱟᱦᱟᱸ ᱡᱩᱢᱤᱫ ᱧᱮᱞᱚᱜ ᱠᱟᱱᱟ, ᱫᱟᱨᱟᱭ ᱠᱟᱱ ᱚᱠᱛᱚ ᱨᱮ ᱤᱱᱰᱟᱥᱴᱨᱤ ᱢᱟᱲᱟᱝ ᱥᱮᱫ ᱤᱫᱤ ᱞᱟᱹᱜᱤᱫ ᱛᱮ ᱱᱚᱣᱟ ᱯᱩᱨᱩᱞᱤᱭᱟᱹ ᱨᱮᱭᱟᱜ ᱱᱚᱣᱟ ᱥᱤᱱᱤ ᱟᱣᱟᱨᱰ ᱦᱚᱛᱮᱡ ᱛᱮᱜᱮ ᱵᱟᱲᱟᱭ ᱧᱟᱢ ᱮᱱᱟ᱾ ᱥᱟᱶ ᱥᱟᱶᱛᱮ ᱡᱩᱣᱟᱹᱱ ᱠᱚᱣᱟᱜ ᱡᱟᱦᱟᱸ ᱞᱮᱠᱟ ᱞᱟᱹᱭ ᱠᱟᱱ ᱛᱟᱠᱚᱣᱟ ᱡᱮ ᱟᱞᱮ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱨᱮ ᱡᱚᱲᱟᱣ ᱠᱟᱱᱟᱞᱮ, ᱡᱟᱦᱟᱸ ᱠᱷᱟᱹᱛᱤᱨ ᱛᱮ ᱟᱞᱮᱭᱟᱜ ᱢᱤᱫᱴᱟᱝ ᱜᱮ ᱡᱚᱥ ᱠᱟᱱ ᱛᱟᱞᱮᱭᱟ ᱡᱮ ᱱᱚᱣᱟ ᱯᱷᱤᱞᱢ ᱤᱱᱰᱟᱥᱴᱨᱤ ᱡᱟᱛᱮ ᱟᱞᱮ ᱢᱟᱲᱟᱝ ᱥᱮᱫ ᱞᱮ ᱞᱟᱦᱟ ᱤᱫᱤ ᱫᱟᱲᱮᱭᱟᱜ ᱢᱟ᱾ ᱡᱚᱦᱟᱨ ᱜᱟᱛᱮ ᱠᱚ, ᱤᱧ ᱜᱮ ᱢᱚᱱᱤᱱᱫᱚᱨ ᱢᱩᱨᱢᱩ᱾ ᱟᱨ ᱛᱮᱦᱮᱧ ᱱᱚᱜᱼᱚᱭ ᱯᱩᱨᱩᱞᱤᱭᱟᱹ ᱥᱟᱱᱛᱟᱞᱤ ᱯᱷᱤᱞᱢ ᱯᱷᱮᱥᱴᱤᱵᱷᱟᱞ ᱨᱮ ᱦᱮᱡ ᱠᱟᱛᱮ ᱟᱹᱰᱤ ᱵᱷᱟᱹᱜᱤᱧ ᱵᱩᱡᱷᱟᱹᱣ ᱮᱫᱟ᱾ ᱡᱮ ᱱᱩᱠᱩ ᱡᱟᱦᱟᱸ ᱛᱤᱱᱟᱹᱜ ᱱᱚᱰᱮ ᱨᱮᱱ ᱯᱨᱚᱰᱭᱩᱥᱟᱨ ᱠᱚ ᱟᱠᱚᱣᱟᱜ ᱫᱟᱲᱮ ᱠᱩᱨᱩᱢᱩᱴᱩ ᱛᱮ ᱱᱩᱱᱟᱹᱜ ᱢᱟᱨᱟᱝ ᱢᱤᱫᱴᱤᱡ ᱯᱷᱮᱥᱴᱤᱵᱷᱮᱞ ᱠᱚ ᱠᱚᱨᱟᱣ ᱫᱟᱲᱮᱭᱟᱫᱟ, ᱚᱱᱟ ᱠᱷᱟᱹᱛᱤᱨ ᱛᱮ ᱟᱹᱰᱤ ᱵᱷᱟᱹᱜᱤᱧ ᱵᱩᱡᱷᱟᱹᱣ ᱮᱫᱟ᱾ ᱟᱨ ᱱᱮᱣᱛᱟ ᱧᱟᱢ ᱠᱟᱛᱮ ᱟᱹᱰᱤ ᱵᱷᱟᱹᱜᱤᱧ ᱵᱩᱡᱷᱟᱹᱣ ᱮᱫᱟ᱾ ᱦᱟᱯᱮᱱ ᱫᱤᱱ ᱨᱮ ᱱᱚᱝᱠᱟ ᱟᱨᱚ ᱦᱩᱭᱩᱜ ᱢᱟ᱾ ᱟᱨ ᱡᱚᱛᱚ ᱠᱷᱚᱱ ᱢᱟᱨᱟᱝ ᱤᱱᱴᱟᱨᱮᱥᱴ ᱠᱟᱛᱷᱟ ᱠᱟᱱᱟ ᱪᱮᱫ ᱠᱟᱱᱟ ᱦᱟᱸᱜ, ᱱᱚᱣᱟ ᱵᱮᱝᱜᱚᱞ ᱵᱷᱤᱛᱤᱨ ᱨᱮ ᱯᱩᱨᱩᱞᱤᱭᱟᱹ ᱨᱮ ᱩᱱ ᱢᱟᱨᱟᱝ ᱢᱤᱫᱴᱤᱡ ᱯᱷᱮᱥᱴᱤᱵᱷᱮᱞ ᱵᱮᱱᱟᱣ ᱦᱩᱭᱱᱟ᱾ ᱟᱨ ᱱᱚᱣᱟ ᱫᱚ ᱮᱠᱢᱟᱛᱨᱚ ᱱᱩᱠᱩ ᱡᱟᱦᱟᱸ ᱛᱤᱱᱟᱹᱜ ᱯᱨᱚᱰᱭᱩᱥᱟᱨ ᱠᱚ, ᱱᱩᱠᱩᱣᱟᱜ ᱥᱟᱦᱟᱡᱽᱡᱚ ᱛᱮ ᱵᱮᱱᱟᱣ ᱦᱩᱭ ᱠᱟᱱᱟ᱾ ᱟᱹᱰᱤ ᱠᱚ ᱠᱷᱟᱴᱟᱣ ᱠᱟᱱᱟ ᱠᱚ, ᱟᱹᱰᱤ ᱠᱚ ᱢᱮᱦᱱᱚᱛ ᱠᱟᱫᱟ, ᱛᱚᱵᱮ ᱟᱹᱱᱤᱡ ᱛᱮ ᱱᱚᱣᱟ ᱩᱱ ᱢᱟᱨᱟᱝ ᱢᱤᱫᱴᱤᱡ ᱵᱮᱱᱟᱣ ᱫᱟᱲᱮᱭᱟᱫᱟ ᱠᱚ᱾ ᱟᱨ ᱦᱟᱯᱮᱱ ᱫᱤᱱ ᱠᱷᱚᱡᱚᱜ ᱟᱹᱧ ᱡᱩᱫᱤ ᱟᱵᱚ ᱡᱩᱫᱤ ᱱᱚᱝᱠᱟ ᱱᱚᱣᱟ ᱟᱨᱚ ᱡᱩᱫᱤ ᱢᱟᱲᱟᱝ ᱥᱮᱫ ᱡᱩᱫᱤ ᱤᱫᱤ ᱞᱟᱜᱟᱣ ᱡᱩᱫᱤ ᱵᱚᱱ ᱫᱟᱲᱮᱭᱟᱜᱼᱟ, ᱟᱨ ᱚᱱᱠᱟ ᱡᱩᱫᱤ ᱥᱯᱚᱱᱥᱚᱨ ᱵᱚᱱ ᱧᱟᱢ ᱠᱚᱣᱟ, ᱛᱟᱦᱚᱞᱮ ᱠᱷᱟᱱ ᱫᱚ ᱟᱨᱚ ᱢᱟᱲᱟᱝ ᱥᱮᱫ ᱵᱚᱱ ᱫᱟᱲᱮᱭᱟᱜᱼᱟ ᱤᱫᱤ᱾ ᱡᱟᱦᱟᱸ ᱛᱤᱱᱟᱹᱜ ᱱᱟᱣᱟ ᱱᱟᱣᱟ ᱟᱨᱴᱤᱥᱴ ᱠᱚ ᱦᱤᱡᱩᱜ ᱠᱟᱱᱟ, ᱥᱤᱝᱜᱟᱨ ᱠᱚ ᱦᱤᱡᱩᱜ ᱠᱟᱱᱟ, ᱰᱟᱭᱨᱮᱠᱴᱚᱨ ᱠᱚ, ᱡᱟᱦᱟᱸ ᱛᱤᱱᱟᱹᱜ ᱠᱚ ᱦᱤᱡᱩᱜ ᱠᱟᱱᱟ ᱠᱚ, ᱡᱟᱛᱮ ᱜᱚᱲᱚ ᱥᱚᱯᱚᱦᱚᱫ ᱠᱚ ᱧᱟᱢ ᱢᱟᱠᱚ᱾ ᱟᱨ ᱡᱚᱛᱚ ᱦᱚᱲ ᱴᱷᱮᱱ, ᱟᱯᱮ ᱴᱷᱮᱱ, ᱟᱯᱮᱭᱟᱜ ᱟᱥᱤᱥ ᱟᱞᱮ ᱴᱷᱮᱱ ᱛᱟᱦᱮᱱ ᱢᱟ, ᱛᱚᱵᱮ ᱠᱷᱟᱱ ᱟᱞᱮ ᱦᱚᱸ ᱞᱟᱦᱟ ᱥᱮᱫ ᱞᱮ ᱫᱟᱲᱮᱭᱟᱜᱼᱟ ᱞᱮ, ᱟᱨ ᱟᱯᱮ ᱦᱚᱸ ᱜᱚᱲᱚ ᱥᱚᱯᱚᱦᱚᱫ ᱮᱢᱚᱜ ᱯᱮ᱾ ᱟᱨ ᱪᱮᱫ ᱤᱧ ᱢᱮᱱᱟ, ᱡᱚᱦᱟᱨ ᱜᱮ, ᱤᱱᱟᱹᱜ ᱜᱤᱧ ᱞᱟᱹᱭᱟ᱾ ᱟᱹᱰᱤ ᱢᱚᱡᱽ᱾ ᱯᱩᱭᱞᱩ ᱨᱮ ᱥᱟᱱᱟᱢ ᱠᱚᱜᱮ ᱡᱚᱦᱟᱨ ᱜᱮ ᱛᱟᱵᱚᱱ, ᱤᱧ ᱜᱮ ᱵᱟᱵᱞᱩ ᱵᱟᱥᱠᱮ᱾ ᱟᱨ ᱱᱚᱰᱮ ᱤᱧ ᱯᱩᱨᱩᱞᱤᱭᱟᱹ ᱯᱷᱮᱥᱴᱤᱵᱷᱟᱞ ᱨᱮ ᱥᱮᱴᱮᱨ ᱠᱟᱛᱮ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱨᱟᱹᱥᱠᱟᱹ ᱨᱮᱱᱟᱜ ᱠᱟᱛᱷᱟ ᱢᱟ ᱱᱚᱣᱟ ᱠᱟᱱᱟ ᱡᱮ ᱤᱧ ᱢᱤᱫᱴᱟᱝ ᱴᱨᱮᱰᱤᱥᱚᱱᱟᱞ ᱠᱮᱴᱟᱜᱚᱨᱤ ᱨᱮ ᱵᱮᱥᱴ ᱟᱨᱴᱤᱥᱴ ᱞᱮᱠᱟᱛᱮ ᱤᱧ ᱮᱣᱟᱨᱰ ᱤᱧ ᱧᱟᱢ ᱠᱮᱜᱼᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱥᱟᱶ ᱥᱟᱶᱛᱮ ᱱᱚᱣᱟ ᱯᱩᱨᱩᱞᱤᱭᱟᱹ ᱥᱟᱱᱛᱟᱞᱤ ᱯᱷᱤᱞᱢ ᱮᱥᱳᱥᱤᱭᱮᱥᱚᱱ ᱟᱹᱰᱤ ᱟᱹᱰᱤᱧ ᱥᱟᱨᱦᱟᱣᱮᱭᱟ᱾ ᱢᱟ ᱛᱚᱵᱮ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ ᱥᱟᱱᱟᱢ ᱠᱚ, ᱟᱹᱞᱤᱧ ᱜᱮ ᱨᱳᱢᱤᱭᱳ ᱨᱚᱧᱡᱚᱱ ᱵᱮᱥᱨᱟ᱾ ᱟᱨ ᱛᱤᱦᱤᱧ ᱱᱚᱣᱟ ᱡᱟᱦᱟᱸ ᱦᱮᱡ ᱦᱩᱭ ᱠᱟᱱᱟ, ᱱᱚᱣᱟ ᱫᱚ ᱠᱟᱴᱟᱰᱤ, ᱯᱩᱨᱩᱞᱤᱭᱟᱹ ᱰᱤᱥᱴᱨᱤᱠ ᱨᱮ᱾ ᱟᱨ ᱟᱹᱞᱤᱧ ᱫᱚᱞᱤᱧ ᱦᱮᱡ ᱠᱟᱱᱟ ᱵᱳᱠᱟᱨᱳ ᱰᱤᱥᱴᱨᱤᱠ ᱠᱷᱚᱱ᱾ ᱛᱚ ᱱᱚᱰᱮ ᱡᱟᱦᱟᱸ ᱛᱚ ᱱᱚᱣᱟ ᱮᱣᱟᱨᱰ ᱯᱷᱟᱱᱥᱮᱱ ᱥᱟᱯᱲᱟᱣ ᱦᱩᱭ ᱞᱮᱱᱟ, ᱚᱱᱟᱨᱮ ᱤᱱᱵᱷᱟᱭᱤᱴ ᱨᱮ ᱧᱟᱢ ᱛᱮ ᱱᱚᱰᱮ ᱥᱮᱴᱮᱨ ᱦᱩᱭ ᱞᱮᱱᱟ᱾ ᱛᱚ ᱱᱚᱰᱮ ᱦᱮᱡ ᱠᱟᱛᱮ ᱟᱹᱰᱤ ᱜᱮ ᱵᱷᱟᱹᱜᱤ ᱵᱩᱡᱩᱜ ᱠᱟᱱᱟ, ᱟᱹᱰᱤ ᱜᱮ ᱨᱟᱹᱥᱠᱟᱹ ᱜᱮ ᱵᱩᱡᱽ ᱮᱱᱟ᱾ ᱟᱨ ᱱᱚᱰᱮ ᱡᱟᱦᱟᱸ ᱟᱭᱢᱟ ᱟᱭᱢᱟ ᱟᱨᱴᱤᱥᱴ ᱟᱹᱰᱤ ᱴᱮᱞᱮᱱᱴᱮᱰ, ᱱᱚᱰᱮ ᱢᱤᱫ ᱠᱟᱹᱴᱤᱡ ᱜᱚᱲᱚ ᱥᱚᱯᱚᱦᱚᱫ ᱡᱟᱦᱟᱸ ᱟᱵᱚᱣᱟᱜ ᱥᱚᱨᱠᱟᱨ ᱥᱩᱞᱩᱡ ᱡᱩᱫᱤ ᱜᱚᱲᱚ ᱥᱚᱯᱚᱦᱚᱫ ᱧᱟᱢ ᱠᱚᱜ ᱠᱮᱭᱟ, ᱟᱨᱚ ᱢᱤᱫ ᱠᱟᱹᱴᱤᱡ ᱟᱹᱰᱤ ᱵᱷᱟᱹᱜᱤ ᱦᱩᱭ ᱠᱚᱜ ᱠᱮᱭᱟ᱾ ᱟᱨ ᱱᱚᱣᱟ ᱨᱮ ᱟᱭᱢᱟ ᱟᱭᱢᱟ ᱟᱨᱴᱤᱥᱴ, ᱩᱱᱠᱩ ᱦᱚᱸ ᱟᱹᱰᱤ ᱟᱹᱰᱤ ᱥᱟᱨᱦᱟᱣ ᱡᱮ ᱤᱱᱟᱹᱜ ᱵᱷᱟᱹᱞᱤ ᱵᱷᱟᱹᱞᱤ ᱠᱚ ᱠᱟᱹᱢᱤ ᱠᱮᱜᱼᱟ, ᱟᱭᱢᱟ ᱮᱣᱟᱨᱰ ᱠᱚᱦᱚᱸ ᱠᱚ ᱧᱟᱢ ᱠᱮᱜᱼᱟ ᱵᱮᱥᱴ ᱮᱠᱴᱟᱨ ᱛᱮ᱾ ᱟᱨ ᱱᱚᱝᱠᱟ ᱜᱮ ᱟᱹᱞᱤᱧ ᱢᱚᱱᱮ ᱠᱷᱚᱱ ᱞᱤᱧ ᱢᱮᱱᱫᱟ ᱡᱮ ᱢᱟᱱᱮ ᱡᱟᱦᱟᱸ ᱛᱤᱱᱟᱹᱜ ᱟᱨᱚ ᱵᱷᱟᱹᱞᱤ ᱜᱮ ᱞᱟᱦᱟ ᱥᱮᱱ ᱠᱟᱹᱢᱤ ᱠᱚ ᱦᱩᱭᱩᱜ ᱢᱟ, ᱟᱨ ᱱᱚᱝᱠᱟ ᱜᱮ ᱦᱤᱡᱩᱜ ᱨᱮᱱᱟᱜ ᱟᱨᱚ ᱧᱟᱢ ᱢᱟᱞᱤᱧ ᱤᱱᱵᱷᱟᱭᱤᱴ ᱠᱚ, ᱟᱨ ᱱᱚᱝᱠᱟ ᱜᱮ ᱦᱟᱸᱜ ᱧᱟᱯᱟᱢ ᱵᱟᱲᱟ ᱦᱩᱭᱩᱜ ᱜᱮᱭᱟ᱾ ᱟᱨ ᱟᱹᱞᱤᱧ ᱦᱚᱸ ᱱᱚᱣᱟ ᱞᱟᱭᱤᱱ ᱨᱮ ᱡᱚᱲᱟᱣ ᱢᱮᱱᱟᱜ ᱞᱤᱧᱟ, ᱟᱹᱞᱤᱧ ᱥᱮᱱ ᱦᱚᱸ ᱡᱟᱦᱟᱸ ᱛᱤᱱᱟᱹᱜ ᱜᱚᱲᱚ ᱥᱚᱯᱚᱦᱚᱫ ᱦᱩᱭᱩᱜᱼᱟ, ᱟᱹᱞᱤᱧ ᱦᱚᱸ ᱜᱚᱲᱚ ᱥᱚᱯᱚᱦᱚᱫ ᱞᱤᱧ ᱵᱟᱝ ᱞᱤᱧ ᱛᱟᱭᱱᱚᱢᱚᱜᱼᱟ, ᱞᱟᱦᱟ ᱨᱮᱜᱮ ᱞᱤᱧ ᱛᱟᱦᱮᱱᱟ᱾ ᱟᱨ ᱟᱯᱮ ᱦᱚᱸ ᱡᱟᱦᱟᱸ ᱛᱤᱱᱟᱹᱜ ᱱᱚᱣᱟ ᱧᱮᱞᱮᱫᱼᱟ ᱯᱮ ᱟᱞᱮ ᱯᱟᱦᱴᱟ ᱥᱮᱱ ᱠᱷᱚᱱ ᱤᱭᱩᱴᱤᱭᱩᱵᱽ ᱪᱮᱱᱮᱞ ᱠᱚᱨᱮ, ᱡᱟᱦᱟᱸ ᱜᱮ ᱵᱷᱤᱰᱤᱭᱳ ᱠᱚᱯᱮ ᱧᱮᱞᱮᱫᱼᱟ, ᱟᱭᱢᱟ ᱟᱭᱢᱟ ᱯᱮ ᱫᱩᱞᱟᱹᱲ ᱯᱮ ᱪᱟᱞᱟᱜ ᱠᱟᱱᱟ, ᱚᱱᱟ ᱞᱟᱹᱜᱤᱫ ᱦᱚᱸ ᱟᱹᱰᱤ ᱟᱹᱰᱤ ᱥᱟᱨᱦᱟᱣ᱾ ᱟᱨ ᱢᱟ ᱛᱚᱵᱮ ᱟᱹᱞᱤᱧ ᱯᱟᱦᱴᱟ ᱥᱮᱱ ᱫᱚ ᱡᱚᱦᱟᱨ ᱜᱮ᱾ ᱨᱳᱞ᱾ ᱡᱚᱦᱟᱨ ᱜᱮ, ᱤᱧ ᱥᱤᱨᱤᱭᱟ ᱦᱟᱸᱥᱫᱟ᱾ ᱟᱨ ᱯᱟᱨᱚᱢᱮᱱ ᱡᱟᱦᱟᱸ ᱥᱟᱱᱛᱟᱞᱤ ᱯᱷᱤᱞᱢ ᱮᱣᱟᱨᱰ ᱯᱷᱮᱥᱴᱤᱵᱷᱮᱞ ᱟᱹᱰᱤ ᱢᱚᱡᱽ ᱛᱮ ᱯᱟᱨᱚᱢ ᱮᱱᱟ᱾ ᱟᱨ ᱟᱜᱟᱢ ᱫᱤᱱ ᱨᱮ ᱡᱟᱛᱮ ᱟᱨ ᱢᱚᱡᱽ ᱛᱮ ᱦᱩᱭᱩᱜ ᱢᱟ, ᱟᱥᱚᱜ ᱠᱟᱱᱟᱞᱮ᱾ ᱱᱮᱥ ᱢᱟ ᱯᱳᱭᱞᱳ ᱫᱷᱟᱣ ᱛᱮ ᱦᱟᱞᱠᱟ ᱦᱩᱭᱮᱱ ᱜᱮᱭᱟ, ᱛᱟᱣ ᱨᱮᱦᱚᱸ ᱟᱹᱰᱤ ᱢᱚᱡᱽ ᱜᱮ ᱦᱩᱭ ᱠᱟᱱᱟ᱾ ᱟᱨ ᱱᱚᱣᱟ ᱥᱚᱨᱠᱟᱨ ᱨᱮᱱᱟᱜ ᱡᱟᱦᱟᱸ